देशव्यापी स्वच्छ अभियान के तहत गिरिडीह ᱨᱮ ᱯᱩᱨᱵᱚ ᱨᱮᱱ ᱢᱩᱠᱷᱭᱚᱢᱚᱱᱛᱨᱤ ᱟᱨ ᱱᱤᱛᱚᱜ ᱵᱷᱟᱡᱽᱯᱟ ᱯᱨᱚᱫᱮᱥ ᱚᱫᱷᱭᱚᱠᱥ ᱵᱟᱵᱩᱞᱟᱞ ᱢᱟᱨᱟᱱᱰᱤ ᱫᱚ ᱵᱷᱟᱡᱽᱯᱟ ᱨᱮᱱ ᱱᱮᱛᱟ ᱟᱨ ᱠᱟᱨᱭᱚᱠᱚᱨᱛᱟ ᱥᱟᱶ ᱢᱮᱥᱟ ᱠᱟᱛᱮ ᱨᱚᱵᱤᱵᱟᱨ ᱥᱮᱛᱟᱜ ᱡᱟᱹᱯᱩᱫ ᱫᱟᱜ ᱫᱟᱜ ᱛᱮ ᱥᱣᱚᱪᱷ ᱚᱵᱷᱤᱭᱟᱱ ᱨᱮᱱ ᱥᱚᱝᱭᱳᱡᱚᱠ ᱜᱚᱱᱮᱥ ᱢᱤᱥᱨᱟ, ᱡᱤᱞᱟ ᱚᱫᱷᱭᱚᱠᱥ ᱢᱚᱦᱟᱫᱮᱣ ᱫᱩᱵᱮ, ᱡᱤᱞᱟ ᱢᱚᱦᱟᱢᱚᱱᱛᱨᱤ ᱥᱚᱧᱡᱤᱵ ᱫᱟᱝᱜᱟᱭ, ᱥᱩᱵᱷᱟᱥ ᱪᱚᱱᱫᱨᱚ ᱥᱤᱝ, ᱯᱩᱨᱵᱚ ᱵᱤᱫᱷᱟᱭᱚᱠ ᱱᱤᱨᱣᱟᱭ ᱥᱟᱦᱟᱵᱟᱫᱤ, ᱡᱤᱞᱟ ᱯᱚᱨᱤᱥᱚᱫ ᱟᱫᱚᱨᱥ ᱢᱩᱱᱤᱭᱟ ᱫᱮᱵᱤ ᱥᱟᱶᱛᱮ ᱟᱭᱢᱟ ᱱᱮᱛᱟ ᱥᱮᱞᱮᱫ ᱠᱚ ᱛᱟᱦᱮᱸ ᱠᱟᱱᱟ᱾ ᱥᱣᱚᱪᱷ ᱚᱵᱷᱤᱭᱟᱱ ᱭᱳᱡᱽᱱᱟ ᱧᱩᱛᱩᱢ ᱛᱮ ᱡᱚᱛᱱᱚᱜ ᱥᱟᱵ ᱠᱟᱛᱮ ᱥᱟᱯᱷ ᱥᱟᱯᱷᱟᱭ ᱚᱵᱷᱤᱭᱟᱱ ᱠᱚ ᱪᱟᱞᱟᱣ ᱠᱮᱫᱟ᱾ ᱨᱟᱸᱪᱤ ᱨᱮᱱᱟᱜ ᱞᱟᱯᱩᱝ ᱛᱷᱟᱱᱟ ᱨᱮ ᱢᱤᱫᱴᱮᱱ ᱜᱤᱛᱤᱞ ᱵᱮᱯᱟᱨᱤ ᱫᱚ ᱵᱟᱱᱫᱩᱠ ᱛᱮᱠᱚ ᱴᱷᱚᱠᱚᱡ ᱠᱮᱫᱮᱭᱟ᱾ ᱞᱟᱯᱩᱝ ᱨᱮ ᱯᱟᱲᱟᱜ ᱠᱟᱱ ᱦᱩᱞᱥᱟᱹ ᱟᱛᱳ ᱨᱮ ᱜᱤᱛᱤᱞ ᱵᱮᱯᱟᱨᱤ ᱫᱚ AK-47 ᱛᱮᱠᱚ ᱴᱷᱩᱠ ᱠᱮᱫᱮᱭᱟ᱾ ᱚᱱᱟᱛᱮ ᱜᱤᱛᱤᱞ ᱵᱮᱯᱟᱨᱤ ᱨᱟᱡᱩ ᱥᱟᱦᱩ ᱫᱚᱭ ᱵᱚᱸᱜᱟ ᱛᱟᱞᱟᱭᱮᱱᱟ ᱟᱨ ᱩᱱᱤ ᱥᱚᱸᱜᱮ ᱛᱮ ᱥᱚᱧᱡᱤᱵ ᱫᱚ ᱵᱟᱱᱫᱩᱠ ᱜᱩᱞᱤ ᱛᱮ ᱵᱟᱡᱟᱣ ᱟᱠᱟᱱᱟ᱾ ᱠᱷᱚᱵᱚᱨ ᱨᱮ ᱵᱟᱰᱟᱭ ᱠᱟᱱᱟ ᱵᱟᱝᱢᱟ ᱥᱚᱧᱡᱤᱵ ᱫᱚ ᱢᱤᱫᱴᱮᱱ ᱴᱨᱟᱠᱴᱚᱨ ᱰᱨᱟᱭᱵᱷᱟᱨ ᱠᱟᱱᱟᱭ᱾ ᱵᱟᱰᱟᱭ ᱠᱟᱱᱟ ᱡᱮ ᱥᱩᱠᱩᱞᱵᱟᱨ ᱦᱤᱞᱳᱜ ᱩᱱᱠᱩ ᱵᱚᱫᱢᱟᱥ ᱫᱚ ᱢᱚᱴᱚᱨ ᱥᱟᱭᱠᱮᱞ ᱛᱮ ᱦᱮᱡ ᱠᱟᱛᱮ AK-47 ᱛᱮ ᱯᱷᱟᱭᱨᱤᱝ ᱠᱚ ᱞᱟᱜᱟᱣ ᱮᱱᱟ᱾ ᱚᱱᱟᱛᱮ ᱨᱟᱡᱩ ᱥᱟᱦᱩ ᱫᱚ ᱚᱸᱰᱮ ᱜᱮ ᱵᱚᱸᱜᱟ ᱛᱟᱞᱟᱭᱮᱱᱟ᱾ ᱡᱷᱟᱲᱠᱷᱚᱸᱰ ᱨᱮ ᱫᱟᱜ ᱨᱮᱭᱟᱜ ᱠᱷᱚᱵᱚᱨ᱾ 30 ᱛᱟᱹᱨᱤᱠᱷ ᱠᱷᱚᱱ ᱡᱟᱹᱯᱩᱫ ᱡᱟᱹᱲᱤ ᱞᱟᱜᱟᱣ ᱟᱠᱟᱱ ᱱᱚᱣᱟ ᱫᱚ 6 ᱚᱠᱴᱳᱵᱚᱨ ᱦᱟᱹᱵᱤᱡ ᱡᱷᱟᱲᱠᱷᱚᱸᱰ ᱨᱮᱭᱟᱜ ᱥᱟᱱᱟᱢ ᱡᱟᱭᱜᱟ ᱨᱮ ᱡᱟᱹᱲᱤᱭᱟ᱾ ᱡᱟᱹᱯᱩᱫ ᱡᱟᱹᱲᱤ ᱤᱭᱟᱹᱛᱮ ᱡᱷᱟᱲᱠᱷᱚᱸᱰ ᱨᱮ ᱟᱭᱢᱟ ᱡᱮᱞᱟ ᱨᱮᱫᱚ ᱭᱮᱞᱳ ᱮᱞᱟᱨᱴ ᱦᱚᱸᱠᱚ ᱡᱟᱹᱨᱤ ᱟᱠᱟᱫᱟ ᱟᱨ ᱦᱩᱰᱩᱨ ᱵᱤᱡᱽᱞᱤ ᱥᱟᱶᱛᱮ ᱡᱷᱚᱢᱚᱨ ᱫᱟᱜ ᱦᱚᱸᱭ ᱡᱟᱹᱲᱤᱭᱟ᱾ ᱦᱮᱸ, ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱟᱨᱦᱚᱸ ᱫᱟᱨᱟᱭ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱡᱚᱛᱚ ᱠᱚ ᱤᱧ ᱥᱮᱫ ᱠᱷᱚᱱ ᱡᱚᱦᱟᱨ᱾